ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧ 25ᱥᱮ ᱡᱩᱞᱟᱭ ᱟᱨ ᱛᱮᱦᱮᱧ ᱫᱤᱱ ᱜᱮ ᱟᱯᱮ ᱞᱟᱭᱤᱯᱷ ᱤᱱ ᱰᱮ ᱨᱮ ᱯᱟᱨᱴᱤᱥᱤᱯᱮᱴ ᱫᱟᱲᱮᱭᱟᱜᱼᱟ ᱯᱮ, ᱱᱚᱰᱮ ᱚᱝᱥᱚᱜᱨᱚᱦᱚᱱ ᱫᱟᱲᱮᱭᱟᱜᱼᱟ ᱯᱮ᱾ ᱪᱮᱫᱟᱜ ᱥᱮ ᱛᱮᱦᱮᱧ ᱠᱷᱚᱱ, ᱛᱮᱦᱮᱧ 25 ᱡᱩᱞᱟᱭ ᱟᱨ ᱛᱮᱦᱮᱧ ᱫᱤᱱ ᱠᱷᱚᱱ ᱯᱩᱨᱟᱹ 31 ᱡᱩᱞᱟᱭ ᱯᱚᱨᱡᱚᱱᱛᱚ ᱤᱱᱟᱹ ᱫᱚ ᱪᱟᱹᱞᱩᱜᱼᱟ᱾ ᱟᱯᱮᱭᱟᱜ ᱞᱟᱭᱤᱯᱷ ᱨᱮ ᱮᱵᱷᱨᱤᱰᱮ ᱟᱯᱮ ᱪᱮᱫ ᱪᱤᱠᱟᱹᱭ ᱜᱮᱭᱟ ᱯᱮ, ᱢᱤᱫᱴᱤᱡ ᱚᱱᱟ ᱞᱤᱭᱮ ᱢᱤᱫᱴᱤᱡ ᱯᱷᱤᱞᱢ ᱞᱮᱠᱟ ᱢᱤᱫᱴᱤᱡ ᱛᱮᱭᱟᱨ ᱟᱯᱮ᱾ ᱛᱚ ᱱᱤᱭᱟᱹ ᱛᱮᱭᱟᱨ ᱠᱟᱛᱮ ᱞᱟᱭᱤᱯᱷ ᱤᱱ ᱰᱮ ᱨᱮ ᱱᱚᱰᱮ ᱯᱟᱨᱴᱤᱥᱤᱯᱮᱴ ᱠᱟᱛᱮ ᱚᱱᱟ ᱟᱯᱮᱭᱟᱜ ᱵᱷᱤᱰᱤᱭᱳ ᱯᱷᱩᱴᱮᱡᱽ ᱦᱟᱸᱰᱮ ᱮᱢ ᱫᱟᱲᱮᱭᱟᱜᱼᱟ ᱯᱮ᱾ ᱛᱚᱵᱮ ᱜᱟᱛᱮ ᱠᱚ, ᱟᱯᱮ ᱡᱟᱦᱟᱸᱭ ᱡᱟᱦᱟᱸᱭ ᱜᱮ ᱤᱭᱩᱴᱩᱵᱽ ᱪᱮᱱᱮᱞ ᱠᱨᱤᱭᱮᱴ ᱠᱟᱫᱟ ᱯᱮ, ᱟᱯᱮ ᱯᱨᱚᱛᱛᱮᱠᱴᱤ ᱦᱚᱲ ᱴᱷᱮᱱ ᱜᱮ ᱢᱤᱫᱴᱤᱡ ᱢᱮᱞ ᱪᱟᱞᱟᱣ ᱟᱠᱟᱱᱟ᱾ ᱛᱚ ᱚᱱᱟ ᱢᱮᱞ ᱨᱮ ᱱᱤᱥᱪᱚᱭ ᱧᱮᱞ ᱟᱠᱟᱫ ᱜᱮᱭᱟ ᱯᱮ, ᱦᱩᱰᱤᱧ ᱠᱨᱤᱭᱮᱴᱟᱨ ᱦᱩᱭᱩᱜ, ᱥᱮᱬᱟ ᱠᱨᱤᱭᱮᱴᱟᱨ ᱦᱩᱭᱩᱜ, ᱚᱱᱟ ᱢᱮᱞ ᱫᱚ ᱡᱷᱚᱛᱚ ᱦᱚᱲ ᱴᱷᱮᱱ ᱜᱮ ᱦᱮᱡ ᱟᱠᱟᱱᱟ᱾ ᱟᱨ ᱡᱟᱦᱟᱸᱭ ᱴᱷᱮᱱ ᱵᱟᱝ ᱦᱮᱡ ᱟᱠᱟᱱᱟ, ᱚᱱᱟ ᱫᱚ ᱵᱟᱝ ᱦᱩᱭ ᱫᱟᱲᱮᱭᱟᱜᱼᱟ᱾ ᱛᱚᱵᱮ ᱛᱚ ᱤᱧ ᱟᱥᱚᱜ ᱠᱟᱱᱟ ᱡᱷᱚᱛᱚ ᱦᱚᱲ ᱴᱷᱮᱱ ᱜᱮ ᱱᱤᱭᱟᱹ ᱱᱤᱥᱪᱚᱭ ᱢᱮᱞ ᱦᱮᱡ ᱟᱠᱟᱱᱟ᱾ ᱨᱮᱰᱞᱤ ᱥᱠᱚᱴ ᱟᱨ ᱠᱮᱵᱷᱤᱱ ᱢᱮᱠᱰᱳᱱᱟᱞᱰ ᱟᱭᱟᱜ ᱯᱟᱨᱴᱤ ᱨᱮ ᱯᱟᱨᱴᱤᱥᱤᱯᱮᱴ ᱞᱟᱹᱜᱤᱫ, ᱟᱵᱚ ᱠᱚ ᱡᱚᱭᱮᱱᱤᱝ ᱞᱟᱹᱜᱤᱫ, ᱞᱟᱭᱤᱯᱷ ᱤᱱ ᱰᱮ ᱨᱮ ᱯᱟᱨᱴᱤᱥᱤᱯᱮᱴ ᱞᱟᱹᱜᱤᱫ ᱱᱚᱣᱟ ᱢᱮᱞ ᱵᱷᱮᱡᱟᱣ ᱠᱟᱫᱟᱭ᱾ ᱨᱮᱰᱞᱤ ᱥᱠᱚᱴ ᱟᱨ ᱠᱮᱵᱷᱤᱱ ᱢᱮᱠᱰᱳᱱᱟᱞᱰ ᱡᱮ ᱢᱮᱞ ᱠᱟᱫᱟ ᱠᱤᱱ, ᱠᱤᱝᱵᱟ ᱟᱯᱮ ᱧᱮᱞ ᱟᱯᱮ ᱡᱚᱠᱷᱚᱱ ᱵᱷᱤᱰᱤᱭᱳ ᱟᱯᱞᱳᱰ ᱟᱯᱮ, ᱧᱮᱞ ᱟᱯᱮ ᱯᱨᱚᱛᱷᱚᱢ ᱤᱭᱩᱴᱩᱵᱽ ᱡᱚᱠᱷᱚᱱ ᱰᱮᱥᱠᱴᱚᱯ ᱢᱳᱰ ᱠᱟᱛᱮ ᱚᱱ ᱟᱯᱮ ᱠᱨᱳᱢ ᱨᱮ ᱪᱟᱞᱟᱣ ᱠᱟᱛᱮ, ᱱᱚᱰᱮ ᱧᱮᱞ ᱢᱮ ᱚᱴᱳᱢᱮᱴᱤᱠᱞᱤ ᱢᱤᱫᱴᱤᱝ ᱞᱟᱭᱤᱯᱷ ᱤᱱ ᱰᱮ ᱨᱮᱱᱟᱜ ᱢᱤᱫᱴᱤᱝ ᱯᱩᱭᱞᱩ ᱨᱮᱜᱮ ᱧᱮᱞ ᱧᱟᱢ ᱟᱯᱮ, ᱪᱮᱛᱟᱱ ᱨᱮᱜᱮ ᱛᱟᱦᱮᱱ ᱜᱮᱭᱟ ᱞᱟᱭᱤᱯᱷ ᱤᱱ ᱰᱮ ᱨᱮᱱᱟᱜ ᱛᱚᱨᱚᱯ ᱠᱷᱚᱱ ᱢᱤᱫᱴᱤᱝ ᱡᱚᱭᱮᱱᱤᱝ ᱫᱟ ᱜᱞᱳᱵᱟᱞ ᱱᱚᱝᱠᱟ ᱢᱤᱫᱴᱤᱝ ᱛᱟᱦᱮᱱ ᱜᱮᱭᱟ᱾ ᱛᱚ ᱚᱱᱟ ᱪᱮᱫ ᱦᱮᱱᱟᱜ, ᱚᱱᱟ ᱢᱮᱞ ᱪᱮᱫ ᱢᱮᱞ ᱠᱟᱫᱟ ᱠᱚ ᱟᱵᱚ ᱠᱚ ᱛᱟᱞᱟᱨᱮ, ᱚᱱᱟᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱞᱟᱹᱭ ᱟᱯᱮᱭᱟ᱾ ᱧᱮᱞ ᱯᱮ ᱜᱟᱛᱮ ᱠᱚ, ᱚᱱᱮ ᱚᱱᱟ ᱢᱮᱞ ᱱᱤᱥᱪᱚᱭ ᱦᱮᱡ ᱟᱠᱟᱱᱟ, ᱚᱱᱮ ᱚᱱᱟ ᱢᱮᱞ ᱱᱤᱥᱪᱚᱭ ᱦᱮᱡ ᱟᱠᱟᱱᱟ, ᱚᱱᱮ ᱚᱱᱟ ᱢᱮᱞ ᱴᱟᱜ ᱱᱤᱥᱪᱚᱭ ᱦᱮᱡ ᱟᱠᱟᱱᱟ, ᱞᱟᱭᱤᱯᱷ ᱤᱱ ᱮ ᱰᱮ᱾ ᱚᱸᱰᱮ ᱚᱞ ᱢᱮᱱᱟᱜᱼᱟ, ᱧᱮᱞ ᱯᱮ, "Join the world in a making a historical documentary on a July 25." ᱧᱮᱞ ᱯᱮ, ᱚᱞ ᱦᱮᱱᱟᱜᱼᱟ, ᱚᱱᱮ ᱚᱱᱟ ᱡᱮ ᱢᱮᱞ ᱟᱠᱟᱫᱟᱭ, ᱱᱚᱰᱮ ᱪᱮᱫ ᱚᱞ ᱦᱮᱱᱟᱜᱼᱟ ᱧᱮᱞ ᱢᱮ, ᱚᱱᱮ on July, 25ᱥᱮ ᱡᱩᱞᱟᱭ, Ridley Scott and Academy Award winner Kevin McDonald invite you to be party Life in a Day historical global documentary capture single, ᱱᱚᱝᱠᱟ ᱦᱮᱱᱟ ᱛᱮᱱᱟ ᱠᱟᱛᱮ ᱚᱞ ᱢᱮᱱᱟᱜᱼᱟ, ᱴᱷᱤᱠ ᱜᱮᱭᱟ᱾ ᱟᱯᱮ ᱱᱚᱣᱟ ᱯᱷᱟᱲᱟᱣ ᱟᱯᱮ, ᱤᱧ ᱡᱟᱥᱴ ᱚᱱᱟᱴᱟᱜ ᱤᱧ ᱢᱤᱱᱤᱝ ᱟᱯᱮ ᱠᱟᱹᱱᱟᱹᱧ ᱥᱟᱱᱛᱟᱞᱤ ᱛᱮ, ᱴᱷᱤᱠ ᱜᱮᱭᱟ᱾ ᱱᱚᱰᱮ ᱚᱞ ᱢᱮᱱᱟᱜᱼᱟ ᱡᱮ 25ᱥᱮ ᱡᱩᱞᱟᱭ, ᱢᱟᱱᱮ ᱛᱮᱦᱮᱧ ᱫᱤᱱ ᱟᱯᱮ ᱨᱮᱰᱞᱤ ᱥᱠᱚᱴ ᱟᱨ ᱠᱮᱵᱷᱤᱱ ᱢᱮᱠᱰᱳᱱᱟᱞᱰ ᱴᱷᱮᱱ ᱚᱱᱟ ᱡᱮ ᱟᱹᱠᱤᱱ ᱡᱮ ᱵᱟᱨ ᱦᱚᱲ ᱛᱮ ᱤᱡᱟᱹ ᱠᱟᱫᱟ ᱠᱤᱱ ᱱᱚᱣᱟ ᱯᱟᱨᱴᱤ ᱨᱮ ᱚᱝᱥᱚᱜᱨᱚᱦᱚᱱ ᱞᱟᱹᱜᱤᱫ ᱡᱮ ᱟᱵᱚ ᱠᱚ ᱛᱟᱞᱟᱨᱮ ᱵᱷᱮᱡᱟ ᱠᱟᱫᱟ ᱠᱤᱱ, ᱚᱱᱮ ᱚᱱᱟ ᱟᱯᱮ ᱢᱤᱫᱴᱤᱝ ᱯᱷᱤᱞᱢ ᱞᱮᱠᱟ ᱟᱯᱮ ᱮᱵᱷᱨᱤᱰᱮ ᱪᱮᱫᱠᱟ ᱞᱟᱭᱤᱯᱷ ᱥᱴᱟᱭᱤᱞ ᱠᱟᱴᱟᱭ ᱜᱮᱭᱟ ᱯᱮ, ᱚᱱᱟ ᱞᱟᱭᱤᱯᱷ ᱥᱴᱟᱭᱤᱞ ᱢᱤᱫᱴᱤᱝ ᱵᱷᱤᱰᱤᱭᱳ ᱯᱷᱩᱴᱮᱡᱽ ᱠᱤ ᱢᱤᱫᱴᱤᱝ ᱛᱤ ᱨᱮ ᱢᱳᱵᱟᱭᱤᱞ ᱥᱟᱵ ᱠᱟᱛᱮ ᱠᱤ ᱠᱮᱢᱮᱨᱟ ᱛᱮ ᱢᱳᱵᱟᱭᱤᱞ ᱠᱮᱢᱮᱨᱟ ᱛᱮ ᱵᱷᱤᱰᱤᱭᱳ ᱠᱟᱛᱮ ᱟᱯᱮ ᱱᱚᱣᱟ ᱠᱚ ᱞᱟᱭᱤᱯᱷ ᱤᱱ ᱰᱮ ᱨᱮ ᱱᱚᱰᱮ ᱟᱯᱮ ᱚᱱᱟ ᱵᱷᱤᱰᱤᱭᱳ ᱯᱷᱩᱴᱮᱡᱽ ᱥᱮᱭᱟᱨ ᱫᱟᱲᱮᱭᱟᱜᱼᱟ ᱯᱮ, ᱴᱷᱤᱠ ᱜᱮᱭᱟ᱾ ᱱᱚᱰᱮ ᱚᱱᱟ ᱧᱮᱞ ᱯᱮ, ᱚᱱᱟ ᱫᱚ ᱦᱩᱭᱩᱜ ᱠᱟᱱᱟ a historical global documentary capture single day of Earth video from around world be a one YouTube original feature films premieres 2021᱾ ᱟᱨ ᱧᱮᱞ ᱯᱮ, ᱚᱱᱮ ᱚᱱᱟ ᱡᱮ ᱵᱷᱮᱡᱟ ᱠᱟᱫᱟ ᱠᱚ, ᱱᱚᱣᱟ ᱫᱚ ᱩᱰᱩᱠᱚᱜᱼᱟ 2021 ᱨᱮ ᱩᱰᱩᱠᱚᱜᱼᱟ, ᱴᱷᱤᱠ ᱜᱮᱭᱟ᱾ ᱟᱯᱮ ᱛᱮᱦᱮᱧ ᱠᱷᱚᱱ, ᱛᱮᱦᱮᱧ ᱵᱷᱮᱡᱟᱭᱟᱯᱮ, ᱛᱮᱦᱮᱧ 25 ᱛᱟᱹᱨᱤᱠᱷ ᱠᱷᱚᱱ 31 ᱛᱟᱹᱨᱤᱠᱷ ᱯᱚᱨᱡᱚᱱᱛᱚ ᱵᱷᱮᱡᱟᱭᱟᱯᱮ ᱛᱮᱦᱮᱧ ᱠᱷᱚᱱ ᱟᱯᱮ᱾ ᱟᱨ ᱚᱱᱟ ᱵᱷᱤᱰᱤᱭᱳ ᱯᱷᱩᱴᱮᱡᱽ ᱫᱚ ᱩᱰᱩᱠᱚᱜᱼᱟ 2021 ᱨᱮ᱾ ᱧᱮᱞ ᱯᱮ, ᱫᱤᱥ, ᱚᱸᱰᱮ ᱚᱞ ᱦᱮᱱᱟᱜᱼᱟ, ᱚᱱᱟ ᱞᱟᱛᱟᱨ ᱨᱮ ᱧᱮᱞ ᱯᱮ, this is a incredible, ᱚᱱᱮ ᱚᱱᱠᱟ ᱚᱞ ᱢᱮᱱᱟᱜᱼᱟ, ᱴᱷᱤᱠ ᱜᱮᱭᱟ᱾ ᱛᱟᱨᱯᱚᱨᱮ ᱚᱱᱮ ᱚᱸᱰᱮ ᱴᱷᱮᱱ ᱚᱞ ᱢᱮᱱᱟᱜᱼᱟ ᱡᱮ ᱚᱱᱮ ᱞᱟᱨᱱ ᱢᱳᱨ, ᱩᱱᱟᱹᱜ ᱰᱤᱴᱮᱞᱥ ᱛᱮ ᱵᱟᱝ ᱞᱟᱹᱭ ᱟᱯᱮ ᱠᱟᱹᱱᱟᱹᱧ, ᱡᱟᱥᱴ ᱢᱮᱱ ᱢᱮᱱ ᱯᱚᱭᱮᱱᱴ ᱤᱧ ᱞᱟᱹᱭ ᱟᱯᱮ ᱠᱟᱱᱟ, ᱴᱷᱤᱠ ᱜᱮᱭᱟ᱾ ᱧᱮᱞ ᱯᱮ, ᱚᱱᱮ ᱚᱸᱰᱮ ᱡᱮ ᱟᱯᱮ ᱡᱩᱫᱤ ᱱᱚᱰᱮ ᱴᱷᱮᱱ ᱴᱤᱯᱟᱹᱭᱟᱯᱮ, ᱱᱚᱰᱮ ᱴᱷᱮᱱ ᱡᱩᱫᱤ ᱴᱤᱯᱟᱹᱭ ᱠᱷᱟᱱ ᱯᱮ, ᱪᱮᱫ ᱧᱮᱞ ᱧᱟᱢᱟ ᱯᱮ? ᱱᱚᱰᱮ ᱴᱷᱮᱱ ᱡᱩᱫᱤ ᱴᱤᱯᱟᱹᱭᱟᱯᱮ, ᱡᱟᱥᱴ ᱱᱚᱰᱮ ᱴᱷᱮᱱ ᱴᱤᱯᱟᱹᱭᱟᱯᱮ, ᱠᱨᱳᱢ ᱨᱮ ᱤᱫᱤ ᱯᱮ᱾ ᱚᱱᱟ ᱢᱟᱲᱟᱝ ᱨᱮ ᱞᱟᱹᱭ ᱯᱮ, ᱠᱨᱳᱢ ᱨᱮ ᱤᱫᱤ ᱯᱮᱭᱟ᱾ ᱛᱚ ᱚᱱᱟ ᱢᱟᱲᱟᱝ ᱨᱮ ᱞᱟᱹᱭ ᱟᱯᱮ ᱜᱮ, ᱧᱮᱞ ᱯᱮ, ᱚᱸᱰᱮ ᱚᱱᱟ we especially like you creator to be a part of the global movement taking a simple. ᱛᱚ ᱚᱞ ᱦᱮᱱᱟᱜᱼᱟ, ᱚᱱᱮ July 25, grab on camera, simple smartphone, film your day, ᱢᱟᱱᱮ ᱚᱸᱰᱮ ᱚᱞ ᱡᱮ ᱢᱮᱱᱟᱜᱼᱟ ᱱᱚᱣᱟᱴᱟᱜ, ᱟᱯᱮ ᱢᱤᱫᱴᱤᱝ ᱠᱮᱢᱮᱨᱟ ᱥᱢᱟᱨᱴᱯᱷᱳᱱ ᱛᱮᱜᱮ ᱢᱤᱫᱴᱤᱝ ᱵᱷᱤᱰᱤᱭᱳ ᱦᱟᱛᱟᱣ ᱫᱟᱲᱮᱭᱟᱜᱼᱟ ᱯᱮ, ᱟᱨ ᱱᱚᱣᱟ ᱵᱷᱤᱰᱤᱭᱳ ᱯᱷᱩᱴᱮᱡᱽ ᱦᱟᱛᱟᱣ ᱠᱟᱛᱮ ᱟᱯᱮ ᱛᱮᱭᱟᱨ ᱦᱚᱸ ᱫᱟᱲᱮᱭᱟᱜᱼᱟ ᱯᱮ, ᱛᱮᱭᱟᱨ ᱠᱟᱛᱮ ᱟᱯᱮ ᱱᱚᱣᱟ ᱥᱟᱵᱢᱤᱴ ᱫᱟᱲᱮᱭᱟᱜᱼᱟ ᱯᱮ᱾ ᱧᱮᱞ ᱯᱮ ᱛᱤᱱᱟᱹᱜ ᱢᱮᱱᱟᱜᱼᱟ, submit the footage view a link below before July 31 ᱥᱮ, ᱢᱟᱱᱮ 31 ᱛᱟᱹᱨᱤᱠᱷ ᱢᱚᱫᱽᱫᱷᱮ, ᱢᱟᱱᱮ ᱛᱮᱦᱮᱧ 25 ᱛᱟᱹᱨᱤᱠᱷ, 31ᱥᱮ ᱡᱩᱞᱟᱭ ᱯᱚᱨᱡᱚᱱᱛᱚ ᱱᱚᱣᱟ ᱫᱚ ᱥᱴᱟᱨᱴ ᱟᱠᱟᱱᱟ, ᱛᱮᱦᱮᱧ 25 ᱛᱟᱹᱨᱤᱠᱷ ᱠᱷᱚᱱᱟᱜ ᱥᱴᱟᱨᱴ ᱟᱠᱟᱱᱟ, ᱛᱚᱵᱮ 31ᱥᱮ ᱡᱩᱞᱟᱭ ᱯᱚᱨᱡᱚᱱᱛᱚ ᱛᱟᱦᱮᱱᱟ᱾ 31ᱥᱮ ᱡᱩᱞᱟᱭ ᱢᱚᱫᱽᱫᱷᱮ ᱟᱯᱮ ᱥᱟᱵᱢᱤᱴ ᱦᱩᱭᱩᱜ ᱛᱟᱯᱮᱭᱟ, ᱟᱨ ᱥᱟᱵᱢᱤᱴ ᱠᱟᱛᱮ ᱦᱟᱸᱰᱮ ᱵᱷᱮᱡᱟ ᱦᱩᱭᱩᱜ ᱛᱟᱯᱮᱭᱟ ᱞᱟᱭᱤᱵᱷ ᱤᱱ ᱰᱮ ᱨᱮ, ᱱᱚᱰᱮ ᱯᱟᱨᱴᱤᱥᱤᱯᱮᱴ ᱫᱟᱲᱮᱭᱟᱜᱼᱟ ᱯᱮ, ᱴᱷᱤᱠ ᱜᱮᱭᱟ᱾ ᱮᱵᱟᱨᱮ ᱱᱚᱰᱮ ᱡᱩᱫᱤ ᱟᱯᱮ ᱴᱤᱯᱟᱹᱭᱟᱯᱮ ᱞᱟᱨᱱ ᱢᱳᱨ, ᱚᱱᱟ ᱡᱩᱫᱤ ᱟᱯᱮ ᱰᱤᱴᱮᱞᱥ ᱛᱮ ᱧᱮᱞᱟᱯᱮ, ᱛᱟᱦᱚᱞᱮ ᱱᱚᱰᱮ ᱴᱤᱯᱟᱹᱭᱟᱯᱮ ᱢᱤᱫ ᱫᱷᱟᱣ, ᱴᱤᱯᱟᱹ ᱞᱮᱠᱷᱟᱱ ᱜᱮ ᱦᱟᱸᱰᱮ ᱪᱟᱞᱟᱜᱼᱟ, ᱴᱷᱤᱠ ᱜᱮᱭᱟ᱾ ᱤᱧ ᱴᱤᱯᱟᱹᱭ ᱫᱟᱹᱧ, ᱴᱤᱯᱟᱹ ᱞᱮᱠᱷᱟᱱ ᱜᱮ ᱟᱯᱮ ᱠᱨᱳᱢ ᱨᱮ ᱤᱫᱤ ᱯᱮ, ᱟᱯᱮ ᱠᱨᱳᱢ ᱨᱮ ᱪᱟᱞᱟᱜ ᱟᱯᱮ, ᱠᱨᱳᱢ ᱨᱮ ᱞᱟᱲᱟᱭᱟᱯᱮ᱾ ᱤᱧ ᱠᱨᱳᱢ ᱨᱮᱧ ᱞᱟᱲᱟ ᱠᱟᱫᱟ, ᱧᱮᱞ ᱯᱮ, ᱠᱨᱳᱢ ᱨᱮ ᱞᱟᱲᱟ ᱟᱠᱟᱱᱟ, ᱤᱭᱩᱴᱩᱵᱽ ᱚᱨᱤᱡᱤᱱᱟᱞᱥ ᱞᱟᱭᱤᱵᱷ ᱤᱱ ᱰᱮ, ᱚᱱᱮ ᱞᱟᱭᱤᱵᱷ ᱤᱱ ᱰᱮ ᱟᱯᱮ ᱤᱭᱩᱴᱩᱵᱽ ᱨᱮ ᱥᱟᱨᱪ ᱠᱟᱛᱮ ᱧᱮᱞ ᱫᱟᱲᱮᱭᱟᱜᱼᱟ ᱯᱮ, ᱱᱚᱰᱮ ᱟᱹᱰᱤ ᱜᱟᱱ ᱵᱷᱤᱰᱤᱭᱳ ᱯᱷᱩᱴᱮᱡᱽ ᱢᱮᱱᱟᱜᱼᱟ᱾ ᱛᱚ ᱱᱚᱰᱮ ᱚᱱᱠᱟᱱᱟᱜ ᱵᱷᱤᱰᱤᱭᱳ ᱜᱮ ᱢᱤᱫᱴᱤᱡ ᱯᱷᱤᱞᱢ ᱞᱮᱠᱟ ᱛᱮᱭᱟᱨ ᱠᱟᱛᱮ ᱟᱲᱟᱜᱟ ᱠᱚ, ᱚᱠᱚᱭ ᱚᱠᱚᱭ ᱟᱹᱰᱤ ᱦᱚᱲ ᱡᱮ ᱵᱷᱤᱰᱤᱭᱳ ᱯᱷᱩᱴᱮᱡᱽ ᱟᱲᱟᱜᱟ ᱠᱚ, ᱧᱮᱞ ᱯᱮ, ᱱᱚᱰᱮ ᱡᱮ ᱟᱲᱟᱜᱟᱯᱮ ᱚᱱᱟ ᱵᱷᱤᱰᱤᱭᱳ ᱯᱷᱩᱴᱮᱡᱽ ᱱᱚᱰᱮ ᱫᱤ ᱫᱟ ᱚᱸᱰᱮ ᱚᱞ ᱦᱮᱱᱟᱜᱼᱟ ᱡᱩᱞᱟᱭ 20 ᱴᱩᱰᱮ ᱯᱷᱤᱞᱢᱥ ᱰᱮ᱾ ᱧᱮᱞ ᱯᱮ, ᱚᱱᱟ ᱧᱮᱞ ᱯᱮ, ᱡᱩᱞᱟᱭ 20, ᱛᱮᱦᱮᱧ 25 ᱛᱟᱹᱨᱤᱠᱷ, ᱴᱩᱰᱮ is film day. ᱧᱮᱞ ᱯᱮ, ᱱᱚᱰᱮ ᱜᱮ ᱚᱞ ᱦᱮᱱᱟᱜᱼᱟ, the day is come on you capture what you like today. ᱚᱱᱟ ᱚᱸᱰᱮ ᱚᱞ ᱢᱮᱱᱟᱜᱼᱟ᱾ ᱱᱚᱰᱮ ᱟᱯᱮ ᱵᱮᱥᱤ ᱯᱷᱟᱲᱟ ᱠᱟᱛᱮ ᱡᱩᱫᱤ ᱟᱯᱮ ᱯᱩᱨᱟᱹ ᱰᱤᱴᱮᱞᱥ ᱛᱮ ᱞᱟᱹᱭ ᱟᱯᱮ, ᱛᱟᱦᱚᱞᱮ ᱟᱹᱰᱤ ᱜᱟᱱ ᱵᱷᱤᱰᱤᱭᱳ ᱥᱮᱬᱟᱜᱼᱟ᱾ ᱚᱱᱟ ᱠᱷᱟᱹᱛᱤᱨ ᱛᱮ ᱡᱟᱥᱴ ᱞᱟᱹᱭ ᱟᱯᱮ ᱠᱟᱹᱱᱟᱹᱧ, ᱧᱮᱞ ᱯᱮ, ᱢᱤᱫᱴᱤᱡ ᱡᱮᱨᱚᱠᱚᱢ ᱚᱱᱮ ᱚᱸᱰᱮ ᱢᱤᱫᱴᱤᱡ ᱵᱷᱤᱰᱤᱭᱳ ᱢᱮᱱᱟᱜᱼᱟ, ᱚᱱᱮ ᱚᱱᱟ ᱵᱷᱤᱰᱤᱭᱳ ᱯᱷᱩᱴᱮᱡᱽ ᱡᱩᱫᱤ ᱟᱯᱮ ᱪᱟᱹᱞᱩ ᱠᱟᱛᱮ ᱧᱮᱞᱟᱯᱮ, ᱱᱚᱰᱮ ᱵᱷᱤᱰᱤᱭᱳ ᱨᱮ ᱪᱮᱫ ᱞᱮᱠᱟ ᱠᱟᱛᱮ ᱵᱷᱤᱰᱤᱭᱳ ᱠᱚ ᱛᱮᱭᱟᱨ ᱟᱠᱟᱫᱟ ᱠᱚ, ᱟᱯᱮ ᱧᱮᱞ Today is the day. Pick up your cameras and take part in Life in a Day 20. ᱤᱧ ᱵᱟᱝ ᱪᱟᱹᱞᱩ ᱞᱮᱱᱟ᱾ ᱟᱯᱮ ᱞᱟᱭᱤᱵᱷ ᱤᱱ ᱰᱮ ᱨᱮ ᱚᱱᱮ ᱚᱱᱠᱟ ᱠᱟᱛᱮ ᱢᱤᱫᱴᱤᱡ ᱵᱷᱤᱰᱤᱭᱳ ᱯᱷᱩᱴᱮᱡᱽ ᱠᱚ ᱢᱮᱱᱟᱜᱼᱟ᱾ ᱟᱯᱮ ᱱᱚᱰᱮ ᱧᱮᱞ ᱫᱟᱲᱮᱭᱟᱜᱼᱟ ᱯᱮ ᱱᱚᱝᱠᱟ ᱵᱷᱤᱰᱤᱭᱳ ᱯᱷᱩᱴᱮᱡᱽ, ᱚᱱᱮ ᱚᱱᱠᱟ ᱪᱮᱫᱠᱟ ᱥᱴᱟᱭᱤᱞ ᱛᱮ ᱛᱮᱭᱟᱨ ᱠᱟᱫᱟ ᱠᱚ, ᱥᱚᱨᱴ ᱯᱷᱤᱞᱢ ᱞᱮᱠᱟ ᱛᱮᱭᱟᱨ ᱠᱟᱫᱟ ᱠᱚ, ᱱᱚᱝᱠᱟ ᱵᱷᱤᱰᱤᱭᱳ ᱯᱷᱩᱴᱮᱡᱽ ᱧᱮᱞ ᱫᱟᱲᱮᱭᱟᱜᱼᱟ ᱯᱮ, ᱴᱷᱤᱠ ᱜᱮᱭᱟ᱾ ᱟᱯᱮ ᱱᱚᱝᱠᱟ ᱛᱮᱭᱟᱨᱟᱯᱮ, ᱛᱮᱭᱟᱨ ᱠᱟᱛᱮᱫ ᱧᱮᱞ ᱯᱮ ᱞᱟᱛᱟᱨ ᱥᱮᱫ ᱤᱧ ᱪᱟᱞᱟᱜ ᱠᱟᱱᱟ᱾ ᱟᱯᱮ ᱛᱟᱨᱯᱚᱨᱮ ᱚᱱᱟ ᱵᱷᱤᱰᱤᱭᱳ ᱯᱷᱩᱴᱮᱡᱽ ᱟᱯᱞᱳᱰ ᱟᱯᱮ, ᱟᱯᱞᱳᱰ ᱟᱯᱮ, ᱚᱠᱟᱨᱮ ᱟᱯᱞᱳᱰ ᱟᱯᱮ ᱧᱮᱞ ᱯᱮ, ᱚᱸᱰᱮ ᱥᱟᱵᱢᱤᱥᱚᱱ ᱳᱯᱮᱱ, ᱛᱮᱦᱮᱧ ᱠᱷᱚᱱ ᱳᱯᱮᱱ ᱟᱠᱟᱱᱟ 25 ᱡᱩᱞᱟᱭ, ᱳᱯᱮᱱ ᱠᱟᱱᱟ ᱮᱱᱰ ᱠᱞᱳᱡᱽ ᱚᱱ ᱟᱜᱚᱥᱴ 2nd, ᱢᱟᱱᱮ ᱛᱮᱦᱮᱧ ᱠᱷᱚᱱ ᱳᱯᱮᱱ ᱟᱠᱟᱱᱟ 2 ᱟᱜᱚᱥᱴ, ᱢᱟᱱᱮ 2ᱨᱟ ᱟᱜᱚᱥᱴ, 2nd August ᱚᱱᱟ ᱫᱚ ᱵᱚᱱᱫᱚᱜᱼᱟ, ᱴᱷᱤᱠ ᱜᱮᱭᱟ᱾ ᱟᱯᱮ ᱱᱚᱰᱮ ᱧᱮᱞ ᱫᱟᱲᱮᱭᱟᱜᱼᱟ ᱯᱮ, ᱚᱱᱮ ᱚᱸᱰᱮ ᱧᱮᱞ ᱫᱟᱲᱮᱭᱟᱜᱼᱟ ᱯᱮ ᱪᱮᱫᱠᱟ ᱠᱟᱛᱮ ᱯᱷᱤᱞᱢ ᱯᱷᱮᱥᱴᱤᱵᱷᱮᱞ ᱨᱮᱱᱟᱜ ᱪᱮᱫᱠᱟ ᱠᱟᱛᱮ ᱯᱷᱤᱞᱢ ᱢᱤᱫᱴᱮᱱ ᱛᱮᱭᱟᱨᱟᱠᱚ, ᱟᱯᱮ ᱪᱮᱫᱠᱟ ᱞᱟᱭᱤᱯᱷ ᱥᱴᱟᱭᱤᱞ ᱠᱟᱴᱟᱭ ᱜᱮᱭᱟ ᱯᱮ, ᱱᱚᱰᱮ ᱚᱱᱮ ᱦᱮᱱᱟᱜᱼᱟ, ᱧᱮᱞ ᱯᱮ ᱱᱚᱝᱠᱟ ᱪᱮᱫᱠᱟ ᱠᱟᱛᱮ ᱤᱭᱟᱹ ᱠᱟᱫᱟ ᱠᱚ, ᱱᱚᱝᱠᱟ ᱠᱟᱛᱮ ᱧᱮᱞ ᱫᱟᱲᱮᱭᱟᱜᱼᱟ ᱯᱮ᱾ ᱧᱮᱞ ᱯᱮ, ᱱᱚᱣᱟ ᱡᱚᱛᱚ ᱠᱷᱚᱱ ᱞᱟᱛᱟᱨ ᱦᱤᱡᱩᱜ ᱟᱯᱮ, ᱞᱟᱛᱟᱨ ᱦᱮᱡ ᱠᱟᱛᱮ ᱧᱮᱞ ᱟᱯᱮ, ᱧᱮᱞ ᱟᱯᱮ 2010 ᱨᱮ, ᱚᱱᱮ ᱧᱮᱞ ᱯᱮ, in a July 2010, 1000 people picked up their camera and follow simple we invite to show you it looks like, ᱱᱚᱝᱠᱟ ᱚᱞ ᱢᱮᱱᱟᱜᱼᱟ ᱟᱹᱰᱤᱜᱟᱱ᱾ ᱛᱚ ᱚᱞ ᱢᱮᱱᱟᱜᱼᱟ᱾ ᱛᱟᱨᱯᱚᱨ ᱱᱚᱰᱮ ᱟᱵᱟᱨ ᱧᱮᱞ ᱯᱮ, ᱚᱱᱮ ᱚᱸᱰᱮ ᱚᱞ ᱢᱮᱱᱟᱜᱼᱟ 2010 ᱨᱮ ᱱᱚᱝᱠᱟ ᱜᱮ ᱢᱤᱫ ᱫᱷᱟᱣ ᱦᱩᱭ ᱞᱮᱱᱟ, ᱟᱨᱚ ᱥᱴᱟᱨᱴ ᱟᱠᱟᱱᱟ 2020 ᱨᱮ, ᱢᱟᱱᱮ ᱮᱵᱷᱨᱤ 10 ᱵᱚᱪᱷᱚᱨ ᱚᱱᱛᱚᱨ ᱜᱮ ᱞᱟᱹᱭ ᱫᱟᱲᱮᱭᱟᱜᱼᱟ ᱯᱮ, ᱮᱵᱷᱨᱤ 10 ᱵᱚᱪᱷᱚᱨ ᱯᱚᱨ ᱜᱮ᱾ ᱟᱨ ᱚᱞ ᱢᱮᱱᱟᱜᱼᱟ with over 80,000 clip submitted from 189 countries, ᱢᱟᱱᱮ 80,000 ᱠᱞᱤᱯ ᱥᱟᱵᱢᱤᱴ ᱞᱮᱜᱼᱟ ᱠᱚ, ᱢᱟᱱᱮ 189ᱴᱤ ᱫᱮᱥ ᱠᱷᱚᱱ 80,000 ᱠᱞᱤᱯᱥ ᱵᱷᱤᱰᱤᱭᱳ ᱯᱷᱩᱴᱮᱡᱽ ᱥᱟᱵᱢᱤᱴ ᱞᱮᱜᱼᱟ ᱠᱚ, ᱞᱟᱭᱤᱵᱷ ᱤᱱ ᱰᱮ ᱨᱮ ᱯᱟᱨᱴᱤᱥᱤᱯᱮᱴ ᱞᱮᱜᱼᱟ ᱠᱚ ᱩᱱᱟᱹᱜ ᱜᱟᱱ, ᱢᱟᱱᱮ ᱵᱤᱜᱮᱥᱴ ᱯᱟᱨᱴᱤᱥᱤᱯᱮᱴ ᱞᱟᱹᱭ ᱫᱟᱲᱮᱭᱟᱜᱼᱟ ᱯᱮ ᱚᱱᱟ ᱫᱚ᱾ ᱚᱱᱮ ᱚᱱᱟ they become the biggest participate film project ever made, ᱢᱟᱱᱮ ᱮᱵᱷᱟᱨ ᱢᱮᱰ, ᱢᱟᱱᱮ ᱟᱯᱮ ᱱᱚᱣᱟ ᱠᱚ ᱛᱮᱭᱟᱨ ᱫᱟᱲᱮᱭᱟᱜᱼᱟ ᱯᱮ, ᱴᱷᱤᱠ ᱜᱮᱭᱟ᱾ ᱛᱮᱭᱟᱨ ᱠᱟᱛᱮᱫ ᱢᱤᱫᱴᱤᱱ ᱥᱮᱬᱟ ᱯᱟᱨᱴᱤᱥᱤᱯᱮᱴ ᱞᱟᱹᱭ ᱫᱟᱲᱮᱭᱟᱜᱼᱟ ᱯᱮ ᱱᱚᱰᱮ᱾ ᱟᱨ ᱧᱮᱞ ᱯᱮ ᱛᱤᱱᱟᱹᱜ ᱢᱤᱱᱤᱴ ᱨᱮᱱᱟᱜ, ᱯᱷᱨᱚᱢ 4005 ᱟᱣᱟᱨᱥ ᱯᱷᱩᱴᱮᱡᱽ, ᱠᱮᱵᱷᱤᱱ ᱢᱮᱠᱰᱳᱱᱟᱞᱰ ᱮᱱᱰ ᱴᱤᱢᱥ 90 ᱢᱤᱱᱤᱴ ᱠᱷᱚᱱ ᱯᱷᱤᱞᱢ ᱛᱮᱭᱟᱨ ᱞᱮᱜᱼᱟ ᱠᱤᱱ, ᱯᱟᱨᱴᱤᱥᱤᱯᱮᱴ ᱞᱮᱜᱼᱟ ᱠᱤᱱ, 2011 ᱨᱮ ᱩᱰᱩᱠ ᱞᱮᱱᱟ ᱱᱚᱣᱟ, ᱴᱷᱤᱠ ᱜᱮᱭᱟ᱾ ᱚᱱᱟ ᱵᱷᱤᱰᱤᱭᱳ ᱡᱩᱫᱤ ᱵᱟᱯᱮ ᱧᱮᱞ ᱟᱠᱟᱫ ᱠᱷᱟᱱ, ᱚᱱᱟ ᱵᱷᱤᱰᱤᱭᱳ ᱨᱮ ᱢᱤᱞᱤᱭᱚᱱ ᱵᱷᱤᱭᱩᱥ ᱦᱮᱱᱟᱜᱼᱟ, ᱧᱮᱞ ᱢᱮ, ᱚᱱᱟ ᱢᱤᱞᱤᱭᱚᱱ ᱴᱟᱭᱤᱢᱥ ᱵᱷᱤᱭᱩᱥ ᱢᱮᱱᱟᱜᱼᱟ, ᱣᱟᱪ ᱟᱠᱟᱫᱟ ᱠᱚ ᱩᱱᱟᱹᱜ ᱦᱚᱲ᱾ ᱛᱚ ᱧᱮᱞ ᱢᱮ, ᱟᱯᱮ ᱚᱱᱟ ᱵᱷᱤᱰᱤᱭᱳ ᱡᱩᱫᱤ ᱧᱮᱞ ᱥᱟᱱᱟ ᱯᱮᱭᱟ, ᱚᱱᱮ ᱚᱱᱟ ᱦᱮᱭᱟᱨ ᱦᱮᱱᱟᱜᱼᱟ ᱥᱮ, you can watch the full from here, ᱚᱱᱮ ᱚᱸᱰᱮ ᱴᱷᱮᱱ ᱴᱤᱯᱟᱹ ᱞᱮᱠᱷᱟᱱ ᱜᱮ ᱯᱩᱨᱟᱹ ᱚᱱᱟ ᱵᱷᱤᱰᱤᱭᱳ ᱨᱮ ᱤᱫᱤ ᱯᱮᱭᱟ, ᱴᱷᱤᱠ ᱜᱮᱭᱟ᱾ ᱚᱱᱟ ᱵᱷᱤᱰᱤᱭᱳ ᱨᱮ ᱤᱭᱩᱴᱩᱵᱽ ᱨᱮ ᱰᱟᱭᱨᱮᱠᱴ ᱤᱫᱤ ᱯᱮᱭᱟ, ᱴᱷᱤᱠ ᱜᱮᱭᱟ᱾ ᱟᱯᱮ ᱤᱭᱩᱴᱩᱵᱽ ᱨᱮ ᱦᱮᱡ ᱠᱟᱛᱮ ᱚᱱᱟ ᱵᱷᱤᱰᱤᱭᱳ ᱯᱷᱩᱴᱮᱡᱽ ᱧᱮᱞ ᱫᱟᱲᱮᱭᱟᱜᱼᱟ ᱯᱮ, ᱚᱱᱮ ᱚᱱᱟ ᱵᱷᱤᱰᱤᱭᱳ ᱯᱷᱩᱴᱮᱡᱽ, ᱚᱱᱮ ᱚᱱᱠᱟᱱᱟᱜ ᱵᱷᱤᱰᱤᱭᱳ ᱯᱷᱩᱴᱮᱡᱽ ᱧᱮᱞ ᱢᱮ, ᱛᱤᱱᱟᱹᱜ ᱢᱤᱱᱤᱴ ᱢᱮᱱᱟᱜᱼᱟ, ᱡᱟᱥᱴ ᱵᱚᱱᱫᱚᱭ ᱫᱩᱱ᱾ ᱢᱟᱱᱮ ᱯᱨᱟᱭ 1.5 ᱜᱷᱚᱱᱴᱟ ᱨᱮᱱᱟᱜ ᱯᱷᱤᱞᱢ ᱞᱮᱠᱟ ᱛᱮᱭᱟᱨ ᱠᱟᱫᱟ ᱠᱚ, ᱴᱷᱤᱠ ᱟᱪᱷᱮ᱾ ᱢᱤᱫ ᱦᱚᱲᱟᱜ ᱥᱩᱢᱩᱝ ᱫᱚ ᱵᱟᱝᱟ, ᱚᱱᱟ ᱡᱷᱚᱛᱚ ᱦᱚᱲ ᱛᱤᱱᱟᱹᱜ ᱵᱷᱤᱰᱤᱭᱳ ᱯᱷᱩᱴᱮᱡᱽ ᱵᱷᱮᱡᱟ ᱞᱮᱫᱼᱟ ᱠᱚ, ᱛᱤᱱᱟᱹᱜ ᱦᱚᱲᱟᱜ ᱵᱷᱤᱰᱤᱭᱳ ᱯᱷᱩᱴᱮᱡᱽ ᱯᱚᱯᱩᱞᱟᱨ ᱠᱟᱱᱟ, ᱩᱱᱠᱩᱣᱟᱜ ᱢᱚᱫᱽᱫᱷᱮ ᱛᱟᱨᱯᱚᱨ ᱱᱚᱰᱮ ᱢᱤᱫᱴᱤᱡ ᱵᱷᱤᱰᱤᱭᱳ ᱯᱷᱩᱴᱮᱡᱽ ᱞᱮᱠᱟ ᱥᱮᱴ ᱟᱠᱟᱫ ᱛᱮᱠᱚ, ᱯᱩᱨᱟᱹ ᱯᱷᱤᱞᱢ ᱞᱮᱠᱟ ᱛᱮᱭᱟᱨ ᱟᱠᱟᱫ ᱛᱮᱠᱚ ᱱᱚᱰᱮ ᱵᱷᱤᱰᱤᱭᱳ ᱯᱷᱩᱴᱮᱡᱽ ᱟᱯᱞᱳᱰ ᱟᱠᱟᱫᱟ ᱠᱚ᱾ ᱚᱱᱟᱜᱮ ᱟᱫᱚ ᱩᱫᱩᱜ ᱠᱟᱫᱟ ᱠᱚ, ᱤᱭᱩᱴᱩᱵᱽ ᱨᱮ ᱟᱯᱞᱳᱰ ᱠᱟᱫᱟ ᱠᱚ ᱟᱨ ᱜᱷᱩᱨᱮᱛᱮ᱾ ᱚᱱᱟ ᱠᱷᱟᱹᱛᱤᱨ ᱛᱮᱧ ᱞᱟᱹᱭ ᱟᱯᱮ ᱠᱟᱱᱟ, ᱟᱯᱮ ᱚᱱᱟ ᱨᱮᱱᱟᱜ ᱟᱯᱮ ᱢᱤᱫᱴᱤᱡ ᱯᱷᱤᱞᱢ ᱞᱮᱠᱟ ᱛᱮᱦᱮᱧ ᱛᱮᱭᱟᱨ ᱫᱟᱲᱮᱭᱟᱜᱼᱟ ᱯᱮ᱾ ᱛᱮᱦᱮᱧ ᱠᱷᱚᱱ ᱯᱩᱨᱟᱹ 31ᱥᱮ ᱡᱩᱞᱟᱭ ᱯᱚᱨᱡᱚᱱᱛᱚ ᱛᱮᱭᱟᱨ ᱠᱟᱛᱮ ᱟᱯᱮ ᱱᱚᱣᱟ ᱵᱷᱤᱰᱤᱭᱳ ᱯᱷᱩᱴᱮᱡᱽ ᱜᱮ ᱟᱯᱮ ᱥᱟᱵᱢᱤᱴ ᱫᱟᱲᱮᱭᱟᱜᱼᱟ ᱯᱮ, ᱴᱷᱤᱠ ᱜᱮᱭᱟ᱾ ᱟᱫᱚ ᱵᱟᱝ ᱞᱟᱹᱭᱟᱹᱧ ᱡᱟᱹᱥᱛᱤ, ᱚᱱᱮ ᱚᱱᱟᱜᱮ ᱛᱟᱦᱮᱸ ᱠᱟᱱᱟ ᱛᱮᱦᱮᱧᱟᱜ ᱱᱤᱭᱟᱹ ᱵᱷᱤᱰᱤᱭᱳ ᱨᱮ᱾ ᱟᱥᱚᱜ ᱠᱟᱱᱟ ᱛᱮᱦᱮᱧᱟᱜ ᱵᱷᱤᱰᱤᱭᱳ ᱵᱩᱡᱷᱟᱹᱣ ᱫᱟᱲᱮ ᱠᱟᱫᱟ᱾ ᱵᱷᱤᱰᱤᱭᱳ ᱡᱩᱫᱤ ᱵᱩᱡᱷᱟᱹᱣ ᱠᱟᱫᱟ ᱯᱮ, ᱢᱤᱫᱴᱤᱡ ᱞᱟᱭᱤᱠ ᱟᱜ ᱯᱮ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾